ᱥᱟᱨᱱᱟ ᱦᱚᱸᱠᱚ ᱞᱟᱹᱭᱟ, ᱥᱟᱨᱱᱟ ᱛᱷᱟᱱ᱾ ᱟᱨ ᱢᱩᱸᱰᱟᱹ ᱠᱚᱫᱚ ᱩᱱᱠᱩ ᱦᱚᱸ ᱥᱤᱧ ᱵᱚᱸᱜᱟ ᱟᱨ ᱥᱟᱨᱱᱟ ᱢᱟ ᱠᱚ ᱵᱚᱸᱜᱟ ᱟᱹᱠᱤᱱᱟ᱾ ᱵᱚᱸᱜᱟ ᱟᱠᱚ ᱥᱟᱨᱱᱟ ᱨᱮ, ᱩᱱᱠᱩᱣᱟᱜ ᱡᱟᱦᱮᱨ ᱨᱮᱱᱟᱜ ᱧᱩᱛᱩᱢ ᱫᱚ ᱥᱟᱨᱱᱟ ᱠᱟᱱᱟ᱾ ᱟᱫᱚ ᱚᱠᱚᱭ ᱫᱚ ᱥᱟᱨᱱᱟ ᱛᱷᱟᱱ ᱦᱚᱸᱠᱚ ᱢᱮᱱᱟ᱾ ᱱᱩᱠᱩ ᱵᱟᱱᱟᱨ ᱢᱩᱸᱰᱟᱹ ᱳᱨᱟᱣ ᱨᱮᱱ ᱜᱮ ᱱᱟᱭᱠᱮ ᱫᱚ ᱪᱮᱫ ᱠᱟᱱ ᱛᱟᱹᱠᱤᱱᱟ ᱧᱩᱛᱩᱢ? ᱩᱱᱠᱤᱱ ᱫᱚᱠᱚ ᱢᱮᱛᱟ ᱠᱤᱱ ᱠᱟᱱᱟ ᱯᱟᱦᱟᱱ᱾ ᱱᱚᱜᱼᱚᱭ ᱯᱨᱚᱛᱤᱴᱤ ᱵᱤᱥᱚᱭ ᱨᱮᱜᱮ ᱥᱟᱱᱛᱟᱲ ᱠᱷᱚᱱ ᱫᱚᱠᱚ ᱟᱞᱟᱫᱟ ᱜᱮᱭᱟ᱾ ᱟᱨ ᱩᱱᱠᱩ ᱫᱚ ᱳᱨᱟᱣ, ᱢᱩᱸᱰᱟᱹ, ᱞᱟᱲᱠᱟ, ᱦᱚᱸᱜᱼᱚ ᱱᱚᱣᱟ ᱯᱟᱹᱨᱥᱤ ᱠᱚᱛᱮ ᱠᱚ ᱵᱟᱠᱷᱮᱲᱟ ᱱᱟᱜ ᱠᱷᱟᱡ, ᱥᱮᱨᱮᱧ ᱦᱚᱸ ᱚᱱᱟ ᱛᱮᱠᱚ ᱥᱮᱨᱮᱧᱟ᱾ ᱩᱱᱠᱩ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱫᱚ ᱮᱠᱫᱚᱢ ᱵᱟᱠᱚ ᱵᱟᱛᱟᱣ ᱠᱚᱣᱟ᱾ ᱟᱫᱚ ᱱᱤᱛᱚᱜ ᱡᱟᱦᱟᱸᱭ ᱥᱟᱱᱛᱟᱲ ᱵᱚᱭᱦᱟ ᱥᱟᱨᱱᱟ ᱥᱟᱨᱱᱟ ᱠᱚ ᱪᱮᱪᱟᱜ ᱠᱟᱱᱟ, ᱱᱚᱣᱟ ᱠᱷᱚᱱ ᱵᱚᱠᱟ ᱵᱩᱫᱷᱮ ᱫᱷᱟᱹᱨᱛᱤ ᱨᱮᱫᱚ ᱟᱫᱚ ᱵᱟᱹᱱᱩᱜ ᱠᱚᱣᱟ᱾ ᱥᱟᱨᱱᱟ ᱵᱤᱞ ᱡᱷᱟᱲᱠᱷᱚᱸᱰ ᱨᱮ ᱯᱟᱥ ᱮᱱᱟ, ᱳᱨᱟᱣ ᱢᱩᱸᱰᱟᱹ ᱞᱟᱲᱠᱟ ᱠᱚ ᱨᱟᱹᱥᱠᱟᱹ ᱡᱚᱝ ᱠᱟᱱᱟ, ᱟᱨ ᱥᱟᱱᱛᱟᱲ ᱫᱚᱢᱮ ᱛᱩᱢᱫᱟᱜ ᱴᱟᱢᱟᱠ ᱛᱮᱠᱚ ᱫᱚᱱ ᱮᱫᱟ᱾ ᱟᱨᱮ ᱜᱤᱫᱽᱨᱟᱹ ᱫᱚᱭ ᱦᱩᱭ ᱠᱟᱱᱟ ᱢᱩᱸᱰᱟᱹ ᱚᱲᱟᱜ ᱨᱮ, ᱟᱢᱟᱜ ᱫᱚ ᱪᱮᱫ ᱮᱢ ᱨᱟᱹᱥᱠᱟᱹ ᱡᱚᱝ ᱠᱟᱱᱟ? ᱟᱢ ᱫᱚ ᱪᱮᱫ ᱦᱚᱸ ᱵᱟᱢ ᱧᱟᱢ ᱟᱠᱟᱫᱟ᱾ ᱟᱢᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱫᱚ ᱥᱟᱱᱟᱢ ᱥᱟᱱᱛᱟᱲ ᱡᱟᱹᱛ ᱨᱮᱱ ᱥᱟᱱᱟᱢ ᱦᱚᱲ ᱪᱟᱛᱩ ᱪᱷᱟᱹᱴᱭᱟᱹᱨ ᱛᱟᱞᱟᱛᱮ ᱥᱟᱹᱨᱤ ᱫᱷᱚᱨᱚᱢ ᱨᱮᱵᱚᱱ ᱫᱤᱠᱠᱷᱤᱛᱚ ᱟᱠᱟᱱᱟ ᱥᱮ ᱚᱱᱟ ᱨᱮᱵᱚᱱ ᱥᱚᱯᱨᱚᱫ ᱟᱠᱟᱱᱟ᱾ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱥᱟᱱᱟᱢ ᱦᱚᱲ ᱠᱚ ᱥᱚᱯᱨᱚᱫ ᱟᱠᱟᱫ ᱵᱚᱱ ᱫᱚ ᱢᱟᱹᱡᱷᱤ ᱥᱤᱥᱴᱮᱢ ᱛᱟᱞᱟᱨᱮ ᱚᱱᱟ ᱱᱤᱛ ᱦᱚᱸ ᱡᱤᱭᱟᱹᱲ ᱜᱮ ᱢᱮᱱᱟᱜᱼᱟ᱾ ᱟᱨ ᱥᱟᱹᱨᱤ ᱫᱷᱚᱨᱚᱢ ᱧᱩᱛᱩᱢᱟᱱ ᱱᱚᱣᱟ ᱜᱚᱦᱚᱲ ᱜᱚᱦᱚᱲ ᱡᱤᱭᱟᱹᱲ ᱡᱷᱟᱨᱱᱟ ᱞᱤᱸᱡᱤ ᱟᱠᱟ ᱢᱮᱱᱟᱜ ᱠᱷᱟᱹᱛᱤᱨ ᱛᱮ ᱢᱤᱫᱴᱟᱝ ᱜᱤᱫᱽᱨᱟᱹᱭ ᱦᱟᱨᱟ ᱞᱮᱱᱠᱷᱟᱱ ᱩᱱᱠᱩᱣᱟᱜ ᱫᱩᱨᱜᱟᱹ ᱯᱩᱡᱟᱹ ᱨᱮᱫᱚ ᱟᱵᱚ ᱵᱟᱵᱚᱱ ᱫᱟᱠᱟᱭ᱾ ᱩᱱ ᱥᱚᱢᱚᱭ ᱴᱷᱟᱹᱠᱩᱨ ᱥᱮᱸᱜᱮᱞ ᱫᱟᱜ ᱡᱟᱹᱲᱤ ᱞᱮᱫᱮ, ᱢᱟᱹᱱᱢᱤ ᱱᱟᱥᱟᱣ ᱠᱚ ᱞᱟᱹᱜᱤᱫ ᱫᱷᱟᱥᱟᱣ ᱠᱚᱨᱮᱱᱟᱜ ᱯᱟᱹᱯᱤ ᱢᱟᱹᱱᱢᱤ ᱜᱚᱡ ᱜᱤᱰᱤ ᱠᱚᱨᱮᱱᱟᱜ ᱢᱚᱱᱥᱩᱵᱟ ᱞᱮᱫ ᱨᱮ ᱴᱷᱟᱹᱠᱨᱟᱹᱱᱟᱜ ᱛᱤ ᱛᱮ ᱴᱷᱟᱹᱠᱨᱟᱹᱱᱟᱜ ᱥᱩᱱᱩᱢ ᱥᱤᱸᱫᱩᱨ ᱢᱚᱧᱪᱚᱯᱩᱨᱤ ᱨᱮ ᱜᱩᱨᱩ ᱵᱚᱸᱜᱟ ᱛᱟ ᱟᱥᱮᱱ ᱞᱮᱱ ᱨᱮ ᱞᱤᱴᱟᱹᱭ ᱟᱹᱜᱩ ᱞᱮᱫ ᱨᱮ ᱫᱟᱸᱥᱟᱭ ᱠᱟᱹᱢᱤ ᱨᱮ ᱩᱱᱠᱩ ᱫᱩᱨᱜᱟᱹ ᱯᱩᱡᱟᱹ ᱛᱟᱭᱚᱢ ᱫᱟᱨᱟᱢ ᱨᱮᱠᱚ ᱥᱩᱯᱩᱫ ᱟᱠᱟᱫᱟ᱾ ᱱᱚᱣᱟ ᱫᱚ ᱵᱟᱲᱟᱭ ᱠᱟᱜ ᱛᱟᱵᱚᱱ ᱯᱮ᱾ ᱱᱚᱣᱟ ᱱᱟᱜᱟᱢᱮ ᱞᱟᱹᱭ ᱮᱫᱟ᱾ ᱦᱤᱱᱫᱩ ᱫᱚᱠᱚ ᱫᱩᱨᱜᱟᱹ ᱯᱩᱡᱟᱹ ᱫᱚ ᱚᱠᱟᱞ ᱵᱚᱫᱚᱱ ᱦᱩᱭ ᱠᱟᱱᱟ, ᱥᱚᱨᱚᱛ ᱠᱟᱞ ᱨᱮ ᱥᱟᱨᱚᱫᱤᱭᱟᱹ ᱟᱠᱟᱫᱟ ᱠᱚ᱾ ᱵᱟᱠᱷᱟᱱ ᱱᱩᱠᱩᱣᱟᱜ ᱫᱩᱨᱜᱟᱹ ᱯᱩᱡᱟᱹ ᱫᱚ ᱵᱚᱥᱚᱱᱛᱚ ᱠᱟᱞ ᱨᱮ ᱵᱟᱥᱚᱱᱛᱤ ᱯᱩᱡᱟᱹ ᱨᱩᱯ ᱨᱮ ᱦᱩᱭᱩᱜ ᱠᱟᱱᱟ᱾ ᱦᱤᱱᱫᱩ ᱫᱚᱠᱚᱣᱟᱜ ᱡᱟᱦᱟᱸ ᱠᱟᱹᱞᱤ ᱯᱩᱡᱟᱹ ᱦᱩᱭᱩᱜ ᱠᱟᱱ ᱫᱚ, ᱱᱚᱣᱟ ᱫᱚ ᱟᱵᱚᱣᱟᱜ ᱥᱚᱨᱦᱟᱭ ᱞᱮᱥᱟᱲᱦᱮᱫ ᱛᱮᱠᱚ ᱟᱹᱜᱩ ᱟᱠᱟᱫᱟ᱾ ᱩᱱᱠᱩᱣᱟᱜ ᱠᱟᱹᱞᱤ ᱯᱩᱡᱟᱹ ᱨᱮᱫᱚ ᱟᱵᱚ ᱫᱚ ᱵᱟᱵᱚᱱ ᱥᱚᱨᱦᱟᱭ ᱠᱟᱱᱟ᱾ ᱟᱵᱚᱣᱟᱜ ᱥᱚᱨᱦᱟᱭ ᱪᱟᱸᱫᱳ ᱨᱮᱱᱟᱜ ᱧᱩᱛᱩᱢ ᱢᱮᱱᱟᱜ ᱛᱟᱵᱚᱱᱟ᱾ ᱛᱤᱱᱟᱹᱜ ᱛᱤᱱᱟᱹᱜ ᱵᱚᱸᱜᱟ ᱵᱩᱨᱩ ᱢᱮᱱᱟᱜ ᱫᱚ, ᱤᱱᱟᱹᱜ ᱤᱱᱟᱹᱜ ᱜᱮ ᱪᱟᱸᱫᱚ ᱢᱮᱱᱟᱜ ᱛᱟᱵᱚᱱᱟ᱾ ᱚᱱᱟᱛᱮ ᱟᱵᱚ ᱫᱚ ᱪᱟᱸᱫᱚ ᱫᱚ, ᱢᱟᱥ ᱫᱚ ᱵᱚᱸᱜᱟ ᱵᱚᱱ ᱞᱟᱹᱭᱟ᱾ ᱫᱤᱠᱩ ᱠᱚᱱᱟᱜ ᱡᱟᱦᱟᱸ ᱫᱳᱞ ᱦᱩᱭᱩᱜ ᱠᱟᱱ ᱫᱚ, ᱱᱚᱣᱟ ᱫᱳᱞ ᱞᱮᱥᱟᱲᱦᱮᱫ ᱛᱮ ᱟᱵᱚᱣᱟᱜ ᱵᱟᱦᱟ ᱵᱟᱝ ᱦᱩᱭ ᱠᱟᱱᱟ᱾ ᱟᱵᱚᱣᱟᱜ ᱵᱟᱦᱟ ᱨᱮ ᱩᱱᱠᱩ ᱠᱚ ᱫᱳᱞ ᱟᱠᱟᱱᱟ᱾ ᱠᱟᱨᱚᱱ ᱟᱵᱚ ᱜᱮ ᱢᱟᱨᱮ ᱦᱚᱲ ᱠᱟᱱᱟ ᱵᱚᱱ᱾ ᱤᱛᱤᱦᱟᱥ ᱮ ᱞᱟᱹᱭᱫᱟ, ᱱᱟᱜᱟᱢ ᱮ ᱞᱟᱹᱭᱫᱟ, ᱟᱠᱚ ᱛᱟᱭᱚᱢ ᱫᱟᱨᱟᱢ ᱨᱮ ᱦᱮᱡ ᱟᱱ ᱦᱚᱲ, ᱮᱥᱤᱭᱟᱨ ᱢᱟᱭᱱᱚᱨ ᱠᱷᱚᱱᱟᱜ ᱡᱟᱦᱟᱸ ᱟᱨᱡᱚ ᱡᱟᱹᱛᱤ ᱠᱚ ᱦᱮᱡ ᱟᱠᱟᱱ ᱫᱚ, ᱟᱠᱚ ᱱᱟᱣᱟ ᱟᱵᱚ ᱯᱟᱥ ᱨᱮ ᱚᱲᱟᱜ ᱠᱚ ᱵᱮᱱᱟᱣ ᱟᱠᱟᱫ ᱫᱚ, ᱪᱷᱩᱨᱤ ᱛᱟᱢ, ᱵᱤᱱᱴᱷᱤ ᱛᱟᱢ, ᱴᱟᱸᱜᱟ ᱛᱟᱢ, ᱠᱟᱹᱴᱟᱹᱨᱤ ᱛᱟᱢ, ᱟᱵᱚ ᱴᱷᱮᱱ ᱠᱷᱚᱱ ᱩᱱᱠᱩ ᱴᱷᱮᱱ ᱥᱮᱱ ᱟᱠᱟᱱᱟ, ᱩᱱᱠᱩ ᱴᱷᱮᱱ ᱠᱷᱚᱱ ᱟᱵᱚ ᱴᱷᱮᱱ ᱵᱟᱝ ᱦᱮᱡ ᱟᱠᱟᱱᱟ᱾ ᱪᱮᱫᱟᱜ ᱵᱟᱝᱢᱟ ᱩᱱᱠᱩ ᱫᱚ ᱵᱟᱠᱚ ᱛᱟᱦᱮᱸ ᱠᱟᱱᱟ᱾ ᱚᱱᱟ ᱞᱟᱹᱜᱤᱫ ᱛᱮ ᱛᱤᱱᱟᱹᱜ ᱫᱷᱟᱹᱨᱛᱤ ᱨᱮᱱᱟᱜ ᱡᱟᱦᱟᱸ ᱵᱚᱸᱜᱟ ᱵᱩᱨᱩ ᱡᱟᱦᱟᱸ ᱠᱟᱛᱷᱟ ᱢᱮᱱᱟᱜ ᱫᱚ, ᱟᱵᱚ ᱴᱷᱮᱱ ᱠᱷᱚᱱ ᱥᱮᱱ ᱟᱠᱟᱱᱟ᱾ ᱫᱷᱟᱹᱨᱛᱤ ᱨᱮᱱ ᱥᱟᱱᱟᱢ ᱵᱚᱸᱜᱟ ᱵᱩᱨᱩ ᱫᱟᱨᱮ ᱨᱩᱯ ᱛᱮ ᱟᱵᱚᱣᱟᱜ ᱡᱚᱢᱥᱤᱢ ᱵᱤᱱᱛᱤ, ᱟᱵᱚᱣᱟᱜ ᱥᱟᱥᱛᱚᱨ ᱠᱟᱛᱷᱟ, ᱟᱵᱚᱣᱟᱜ ᱫᱷᱚᱨᱚᱢ ᱜᱨᱚᱱᱛᱷ, ᱱᱚᱣᱟ ᱵᱤᱱᱛᱤ ᱠᱟᱛᱷᱟ ᱞᱟᱦᱟᱨᱮ ᱤᱧ ᱫᱷᱚᱨᱚᱢ ᱨᱮᱱᱟᱜ ᱫᱚ ᱢᱤᱫᱴᱟᱝ ᱥᱮᱨᱮᱧ ᱠᱟᱛᱮ ᱱᱚᱣᱟ ᱠᱟᱛᱷᱟ ᱟᱹᱲᱛᱤᱧ ᱮᱦᱚᱵᱟ᱾ ᱚᱡᱤᱛ ᱠᱩᱢᱟᱨ ᱥᱚᱨᱮᱱ᱾ ᱮᱱᱟᱝ ᱠᱷᱚᱱᱟᱜ ᱞᱟᱭᱤᱵᱷ ᱪᱟᱞᱟᱜ᱾ ᱡᱤᱣᱤ ᱨᱮ ᱫᱷᱮᱭᱟᱱ ᱟᱛᱮ ᱠᱟᱹᱴᱤᱡ ᱠᱟᱱ ᱛᱟᱵᱚᱱ ᱯᱮ᱾ ᱯᱮ᱾ ᱛᱤᱨᱮ ᱯᱮ ᱦᱮᱡ ᱠᱟᱱᱟ? ᱛᱤᱨᱮ ᱯᱮ ᱦᱮᱡ ᱠᱟᱱᱟ? ᱜᱟᱹᱰᱤ ᱯᱮ ᱟᱹᱜᱩ ᱠᱟᱫᱟ? ᱩᱱᱤ ᱨᱩᱢ ᱠᱟᱱᱟ᱾ ᱪᱮᱫᱟᱜ? ᱨᱩᱢ ᱠᱟᱱᱟ ᱥᱮ? ᱚᱱᱟ ᱦᱚᱛᱮᱡ ᱛᱮᱜᱮ ᱛᱚᱧ ᱦᱮᱡ ᱮᱱᱟ᱾ ᱚᱱᱟ ᱦᱚᱛᱮᱡ ᱛᱮᱜᱮ ᱦᱮᱡ ᱮᱱᱟ᱾ ᱞᱟᱦᱟᱛᱮ ᱩᱱᱤ ᱵᱟᱹᱧ ᱧᱮᱞ ᱧᱟᱢ ᱠᱟᱫᱮᱭᱟ᱾ ᱫᱷᱚᱨᱚᱢ ᱨᱮᱱᱟᱜ ᱛᱮ ᱥᱟᱥᱛᱨᱚ ᱨᱮᱱᱟᱜ ᱢᱤᱫ ᱵᱟᱨ ᱠᱟᱛᱷᱟ ᱥᱮᱨᱮᱧ ᱠᱟᱛᱮ ᱟᱢ ᱫᱚ ᱢᱟᱨᱟᱝ ᱮᱱ ᱛᱤᱧᱟ᱾ ᱤᱧ ᱫᱚ ᱚᱱᱟ ᱨᱮᱱᱟᱜ ᱵᱷᱮᱫ ᱵᱷᱟᱸᱜᱟᱣ ᱠᱟᱛᱮ ᱜᱮ ᱥᱟᱹᱨᱤ ᱫᱷᱚᱨᱚᱢ ᱨᱮᱱᱟᱜ ᱛᱮᱛᱮᱫ ᱠᱟᱛᱷᱟᱧ ᱟᱹᱲᱛᱤ᱾ ᱨᱤᱱᱤ ᱱᱚᱱᱚᱞ ᱛᱤᱨᱭᱳ᱾ ᱦᱟᱱᱮ ᱛᱤᱥ ᱫᱷᱟᱹᱨᱛᱤ ᱥᱤᱨᱡᱚᱱ ᱞᱮᱱᱟ ᱟᱹᱫ ᱨᱮ ᱟᱵᱚ ᱨᱮᱱ ᱥᱤᱥᱤᱨᱡᱟᱹᱣᱤᱡ ᱴᱷᱟᱹᱠᱩᱨᱟᱜ ᱠᱟᱛᱷᱟ ᱞᱮᱠᱟᱛᱮ ᱟᱵᱚᱨᱮᱱ ᱢᱟᱹᱱᱢᱤ ᱟᱹᱨᱥᱩ ᱛᱩᱞᱩᱡ ᱞᱤᱴᱟᱹ ᱜᱚᱰᱮᱛ ᱵᱚᱱ ᱯᱚᱨᱤᱵᱚᱨᱛᱚᱱᱚᱜᱼᱟ, ᱵᱟᱱᱟᱨ ᱥᱩᱡᱳᱜᱽ ᱵᱚᱱ ᱧᱟᱢᱟ᱾ ᱱᱚᱜᱼᱚᱭ ᱡᱮ ᱴᱟᱠᱟ, ᱱᱩᱱᱟᱹᱜ ᱴᱟᱠᱟ, 4700 ᱠᱳᱴᱤ ᱴᱟᱠᱟ ᱢᱤᱫ ᱵᱚᱪᱷᱚᱨ ᱨᱮ, ᱚᱱᱟ ᱛᱟᱭᱚᱢ ᱟᱵᱚᱨᱮᱱ ᱡᱟᱦᱟᱸᱭ ᱠᱟᱱᱟᱭ ᱚᱨᱛᱷᱚᱢᱚᱱᱛᱨᱤ ᱵᱷᱟᱨᱚᱛ ᱵᱚᱨᱥᱚ ᱨᱮᱱ ᱱᱤᱨᱢᱚᱞᱟ ᱥᱤᱛᱟᱨᱟᱢᱟᱱ, ᱩᱱᱤ 1 ᱯᱷᱮᱵᱽᱨᱩᱣᱟᱨᱤ 2020 ᱩᱱ ᱡᱚᱠᱷᱟᱡ ᱚᱱᱟ ᱥᱚᱸᱜᱮ ᱟᱨᱚ 329 ᱠᱳᱴᱤ ᱴᱟᱠᱟᱭ ᱡᱳᱜ ᱟᱫᱟ, ᱢᱟᱱᱮ 2020-21 ᱨᱮ ᱢᱟᱭᱱᱚᱨᱤᱴᱤ ᱮᱯᱷᱮᱭᱟᱨᱥ ᱰᱤᱯᱟᱨᱴᱢᱮᱱᱴ ᱠᱚ ᱧᱟᱢ ᱠᱮᱫᱟ ᱛᱤᱱᱟᱹᱜ ᱴᱟᱠᱟ? 5029 ᱠᱳᱴᱤ ᱴᱟᱠᱟ᱾ ᱵᱩᱡᱽ ᱯᱮ, ᱢᱤᱫ ᱵᱚᱪᱷᱚᱨ ᱨᱮ᱾ ᱫᱷᱚᱨᱢᱤᱭᱚ ᱠᱳᱰ, ᱫᱷᱚᱨᱚᱢ ᱨᱮᱱᱟᱜ ᱠᱳᱰ ᱟᱵᱚᱣᱟᱜ ᱞᱟᱹᱠᱛᱤ ᱢᱮᱱᱟᱜᱼᱟ ᱥᱮ ᱵᱟᱝ? ᱢᱮᱱᱟᱜᱼᱟ᱾ ᱛᱚᱵᱮ ᱜᱮ ᱱᱚᱣᱟ ᱴᱟᱠᱟ ᱮᱞᱚᱴ ᱫᱟᱲᱮᱭᱟᱜᱼᱟ᱾ ᱥᱩᱫᱷᱩ ᱚᱱᱟ ᱫᱚ ᱵᱟᱝ, ᱟᱹᱰᱤ ᱩᱛᱟᱹᱨ ᱯᱨᱚᱡᱮᱠᱴ ᱥᱟᱵ ᱠᱟᱱᱟ᱾ ᱟᱨᱚ ᱦᱟᱦᱟᱲᱟ ᱨᱮᱱᱟᱜ ᱠᱟᱛᱷᱟ, ᱱᱩᱱᱟᱹᱜ ᱫᱚ ᱵᱮᱥᱤ ᱫᱚ ᱢᱮᱱ ᱵᱟᱝ ᱜᱟᱱᱚᱜᱼᱟ᱾ ᱟᱭᱢᱟ ᱴᱟᱠᱟ ᱥᱩᱫᱷᱩ ᱯᱚᱥᱪᱤᱢ ᱵᱟᱝᱞᱟ ᱨᱮ ᱵᱟᱨᱭᱟ ᱩᱫᱟᱦᱚᱨᱚᱱ, ᱟᱞᱤᱭᱟ ᱢᱩᱥᱞᱤᱢ ᱤᱭᱩᱱᱤᱵᱷᱟᱨᱥᱤᱴᱤ ᱨᱟᱡᱟᱨᱦᱟᱴ ᱨᱮ ᱛᱮᱭᱟᱨ ᱮᱱᱟ 236 ᱠᱳᱴᱤ ᱴᱟᱠᱟ ᱵᱤᱥᱮᱥ ᱢᱟᱭᱱᱚᱨᱤᱴᱤ ᱥᱚᱢᱯᱨᱚᱫᱟᱭ ᱞᱟᱹᱜᱤᱫ᱾ ᱵᱩᱡᱷᱟᱹᱣ ᱠᱮᱭᱟ ᱯᱮ ᱚᱠᱚᱭ ᱠᱚ ᱞᱟᱹᱜᱤᱫ? ᱦᱳᱥᱴᱮᱞ ᱦᱩᱭᱱᱟ 162ᱴᱤ, ᱢᱟᱫᱽᱨᱟᱥᱟ ᱰᱮᱵᱷᱞᱚᱯᱢᱮᱱᱴ ᱯᱨᱚᱡᱮᱠᱴ ᱠᱷᱚᱱ 92ᱴᱤ ᱦᱩᱭᱱᱟ, ᱥᱴᱮᱴ ᱯᱞᱟᱱ ᱠᱷᱚᱱ ᱠᱷᱚᱨᱚᱪ ᱮᱱᱟ 243 ᱠᱳᱴᱤ ᱴᱟᱠᱟ᱾ ᱢᱤᱫᱴᱮᱱ ᱢᱟᱭᱱᱚᱨᱤᱴᱤ ᱥᱚᱢᱯᱨᱚᱫᱟᱭ ᱱᱩᱱᱟᱹᱜ ᱴᱟᱠᱟᱭ ᱜᱨᱟᱱᱴ ᱮᱫᱟ, ᱟᱨ ᱟᱵᱚ ᱚᱸᱰᱮ ᱟᱵᱚᱣᱟᱜ ᱦᱳᱥᱴᱮᱞ ᱵᱚᱱᱫᱚ ᱤᱫᱤᱜ ᱠᱟᱱᱟ᱾ ᱱᱚᱣᱟ ᱛᱮᱜᱮ ᱪᱟᱹᱭ ᱟᱵᱚᱣᱟᱜ ᱟᱞᱟᱫᱟ ᱨᱤᱞᱤᱡᱤᱭᱟᱥ ᱠᱳᱰ ᱪᱟᱹᱭ᱾ ᱟᱨ ᱪᱮᱫ? ᱟᱨ ᱱᱚᱣᱟ ᱨᱮ ᱢᱤᱫᱴᱮᱱ ᱢᱩᱪᱟᱹᱫ ᱠᱟᱛᱷᱟ, ᱡᱮ ᱨᱤᱞᱤᱡᱤᱭᱟᱥ ᱠᱳᱰ ᱡᱩᱫᱤ ᱵᱟᱵᱚᱱ ᱧᱟᱢᱟ, ᱟᱵᱚ ᱡᱩᱫᱤ ᱫᱷᱚᱨᱚᱢ ᱠᱳᱰ ᱚᱞ ᱨᱮᱱᱟᱜ ᱡᱟᱭᱜᱟ ᱵᱟᱵᱚᱱ ᱧᱟᱢᱟ, ᱥᱟᱹᱨᱤ ᱫᱷᱚᱨᱚᱢ ᱟᱵᱚ ᱦᱚᱲ ᱡᱩᱫᱤ ᱡᱟᱭᱜᱟ ᱵᱟᱵᱚᱱ ᱧᱟᱢᱟ, ᱛᱟᱦᱞᱮ ᱱᱚᱜᱼᱚᱭ ᱡᱮ ᱪᱟᱦᱮ ᱥᱮᱱᱴᱨᱟᱞ ᱜᱚᱨᱢᱮᱱᱴ ᱦᱩᱭ ᱪᱚ, ᱪᱟᱦᱮ ᱥᱴᱮᱴ ᱜᱚᱨᱢᱮᱱᱴ ᱦᱩᱭ ᱪᱚ, ᱱᱩᱠᱩ ᱡᱮ ᱡᱟᱦᱟᱸ ᱠᱚ ᱯᱞᱮᱱ ᱠᱟᱫᱟ, ᱦᱤᱱᱫᱩᱛᱛᱚᱠᱚᱨᱚᱱ, ᱜᱚᱱᱚᱵᱤᱵᱟᱦᱚ, ᱟᱨᱚ ᱮᱢᱟᱱ ᱛᱮᱱᱟᱜ, ᱦᱮᱸ, ᱱᱤᱭᱟᱹ ᱯᱞᱮᱱ ᱠᱤᱱᱛᱩ ᱥᱟᱠᱥᱮᱥᱚᱜ ᱛᱟᱠᱚᱣᱟ᱾ ᱛᱟᱦᱞᱮ ᱱᱩᱱᱟᱹᱜ ᱜᱟᱱ ᱮᱱᱮᱢ ᱢᱮᱱᱟᱜᱼᱟ, ᱡᱩᱫᱤ ᱟᱵᱚ ᱥᱮᱵᱷᱮᱱᱛᱷ ᱫᱷᱚᱨᱢᱤᱭᱚ ᱠᱳᱰ, ᱢᱟᱱᱮ 1, 2, 3, 4, 5, 6 ᱠᱚᱨᱮ 7 ᱱᱚᱢᱵᱚᱨ ᱠᱳᱰ ᱟᱵᱚ ᱡᱩᱫᱤ ᱵᱚᱱ ᱟᱫᱟᱭ ᱫᱟᱲᱮᱭᱟᱜᱼᱟ᱾ ᱢᱮᱱᱠᱷᱟᱱ ᱢᱚᱪᱟ ᱠᱟᱛᱷᱟ ᱛᱮ ᱢᱮᱱ ᱞᱮᱠᱷᱟᱱ ᱜᱮ ᱟᱫᱚ ᱦᱩᱭᱩᱜᱼᱟ? ᱜᱚᱢᱠᱮ ᱟᱹᱰᱤ ᱪᱮᱦᱨᱟᱭ ᱞᱟᱹᱭ ᱠᱮᱫᱟ ᱡᱮ ᱟᱵᱚ ᱟᱸᱫᱳᱲ ᱦᱩᱭᱩᱜ ᱛᱟᱵᱚᱱᱟ᱾ ᱱᱚᱰᱮ ᱥᱟᱹᱨᱤ ᱫᱷᱚᱨᱚᱢ ᱨᱮᱱᱟᱜ ᱵᱩᱴᱟᱹ ᱠᱟᱛᱷᱟ ᱯᱩᱥᱴᱟᱹ